ᱯᱟᱛᱟ ᱴᱟᱺᱰᱤ, ᱪᱷᱟᱛᱟ ᱴᱟᱺᱰᱤ, ᱛᱩᱢᱫᱟᱜ ᱯᱮ ᱱᱤᱫᱤᱭᱮᱫᱟ ᱵᱟᱹᱵᱩ ᱢᱟᱹᱫᱟᱹᱲᱤᱭᱟᱹ ᱨᱮ᱾ ᱯᱟᱛᱟ ᱴᱟᱺᱰᱤ, ᱪᱷᱟᱛᱟ ᱴᱟᱺᱰᱤ, ᱛᱩᱢᱫᱟᱜ ᱯᱮ ᱱᱤᱫᱤᱭᱮᱫᱟ ᱵᱟᱹᱵᱩ ᱢᱟᱹᱫᱟᱹᱲᱤᱭᱟᱹ ᱨᱮ᱾ ᱛᱩᱢᱫᱟᱜ ᱯᱮ ᱨᱟᱹᱯᱩᱫ ᱛᱟᱞᱮᱭᱟ, ᱨᱟᱹᱯᱩᱫ ᱛᱟᱞᱮᱭᱟ ᱜᱟᱹᱭ᱾ ᱛᱩᱢᱫᱟᱜ ᱯᱮ ᱨᱟᱹᱯᱩᱫ ᱛᱟᱞᱮᱭᱟ᱾ ᱛᱩᱢᱫᱟᱜ ᱯᱮ ᱨᱟᱹᱯᱩᱫ ᱟᱯᱮ, ᱨᱚᱪᱚᱫ ᱟᱯᱮ, ᱛᱚᱠᱚᱭ ᱠᱚ ᱥᱟᱵᱮᱭᱟ᱾ ᱛᱩᱢᱫᱟᱜ ᱯᱮ ᱨᱟᱹᱯᱩᱫ ᱟᱯᱮ, ᱨᱚᱪᱚᱫ ᱟᱯᱮ, ᱛᱚᱠᱚᱭ ᱠᱚ ᱥᱟᱵᱮᱭᱟ᱾ ᱨᱟᱹᱯᱩᱫ ᱟᱯᱮ, ᱨᱚᱪᱚᱫ ᱟᱯᱮ, ᱵᱟᱵᱟ ᱨᱮ ᱢᱚᱨᱚᱱ, ᱵᱟᱵᱟ ᱨᱮ ᱢᱚᱨᱚᱱ ᱜᱟᱹᱭ᱾ ᱨᱟᱹᱯᱩᱫ ᱟᱯᱮ, ᱨᱚᱪᱚᱫ ᱟᱯᱮ, ᱵᱟᱵᱟ ᱨᱮ ᱢᱚᱨᱚᱱ᱾ ᱟᱵᱮᱱ ᱛᱚ ᱡᱩᱨᱤ ᱠᱩᱲᱤ ᱵᱚᱦᱚᱜ ᱨᱮ ᱪᱤᱛᱟᱹᱨ ᱠᱟᱹᱱᱰᱩᱢ ᱠᱟᱸᱰᱟ ᱵᱮᱱ ᱫᱤᱯᱤᱞ ᱟᱠᱟᱫ, ᱨᱟᱹᱯᱩᱫ ᱟᱵᱮᱱ ᱨᱚᱪᱚᱫ ᱟᱵᱮᱱ ᱢᱟᱭᱮᱨ ᱢᱚᱨᱚᱱ, ᱢᱟᱭᱮᱨ ᱢᱚᱨᱚᱱ ᱜᱟᱹᱭ᱾ ᱨᱟᱹᱯᱩᱫ ᱟᱵᱮᱱ ᱨᱚᱪᱚᱫ ᱟᱵᱮᱱ ᱢᱟᱭᱮᱨ ᱢᱚᱨᱚᱱ᱾ ᱠᱟᱹᱲᱠᱟᱹᱲᱮ ᱰᱷᱩᱭ, ᱠᱟᱹᱲᱠᱟᱹᱲᱮ ᱰᱷᱩᱭ᱾ ᱯᱟᱛᱟ ᱨᱮᱭᱟᱜ ᱫᱚ᱾ ᱱᱚᱣᱟ, ᱱᱚᱜᱼᱚᱭ ᱡᱮ ᱱᱩᱭᱮᱢ ᱮᱱᱮᱡ ᱠᱮᱫᱮᱭᱟ ᱟᱨᱮᱢ ᱥᱮᱨᱮᱧ ᱠᱮᱫᱟ ᱱᱚᱣᱟ ᱥᱟᱶᱛᱮ, ᱚᱱᱟ ᱥᱟᱶ ᱥᱚᱸᱜᱮ ᱛᱮ ᱱᱚᱣᱟ ᱨᱮᱭᱟᱜ ᱟᱨ ᱪᱮᱫ ᱪᱮᱫ ᱚᱱᱠᱟᱱᱟᱜ ᱡᱚᱯᱲᱟᱣ ᱢᱮᱱᱟᱜ ᱛᱟᱢᱟ? ᱱᱚᱣᱟ ᱥᱟᱶ ᱜᱚᱲᱚ ᱞᱮᱠᱟ᱾ ᱦᱳᱭ᱾ ᱜᱚᱲᱚ ᱞᱮᱠᱟ᱾ ᱥᱮᱨᱮᱧ ᱠᱮᱫᱟᱢ᱾ ᱦᱮᱸ᱾ ᱮᱠᱮᱱ ᱥᱮᱨᱮᱧ ᱢᱚᱛᱚ ᱛᱮᱜᱮ ᱱᱩᱭᱮᱢ ᱮᱱᱮᱡ ᱤᱫᱤ ᱠᱟᱱᱟ ᱥᱮ ᱟᱨᱦᱚᱸ ᱨᱩ, ᱥᱟᱰᱮ? ᱟᱫᱚ ᱛᱚᱠᱷᱚᱱ ᱱᱟᱪᱚᱱᱤᱭᱟᱹ ᱠᱚ ᱮᱱᱮᱡᱼᱟ ᱩᱱ ᱥᱚᱢᱚᱭ ᱥᱮᱛᱮᱜ ᱜᱮ᱾ ᱥᱮ ᱞᱟᱪᱷᱟᱲ ᱮᱢᱟᱱ ᱠᱚ ᱥᱮ ᱪᱮᱫ ᱞᱮᱠᱟ? ᱟᱫᱚ ᱱᱩᱭ ᱫᱚ, ᱱᱩᱭ ᱢᱤᱫ ᱦᱚᱲᱮ ᱥᱟᱵ ᱠᱟᱭ ᱠᱟᱱᱟ᱾ ᱦᱮᱸ᱾ ᱟᱫᱚ ᱢᱟᱹᱫᱟᱹᱲᱤᱭᱟᱹ ᱫᱚᱠᱚ ᱠᱷᱮᱪᱟᱨᱚᱜ ᱠᱟᱱᱟ᱾ ᱟᱫᱚ ᱩᱱ ᱥᱚᱢᱚᱭ ᱫᱚ ᱱᱩᱭ ᱫᱚ ᱮᱱᱮᱡ ᱠᱮᱫᱟ, ᱚᱱᱠᱟᱭ ᱥᱮᱨᱮᱧᱟ ᱟᱨ ᱮᱱᱮᱡᱟ᱾ ᱱᱚᱣᱟ ᱫᱚ ᱩᱱ ᱥᱚᱢᱚᱭ ᱨᱮ ᱵᱮᱯᱟᱨ᱾ ᱮᱱᱮᱡ ᱥᱚᱢᱚᱭ ᱜᱮ᱾ ᱟᱫᱚ ᱤᱱᱟᱹᱜᱮ ᱟᱵᱟᱨ ᱱᱩᱠᱩ ᱱᱟᱪᱚᱱᱤᱭᱟᱹ ᱦᱚᱸ ᱤᱱᱟᱹ ᱠᱚ ᱟᱵᱟᱨ ᱠᱚ ᱥᱮᱨᱮᱧᱟ᱾ ᱤᱧ ᱮᱦᱚᱵ ᱠᱮᱫ ᱜᱮ᱾ ᱦᱮᱸ, ᱟᱫᱚ ᱩᱱᱠᱩ ᱜᱮ ᱤᱱᱟᱹ ᱠᱚ ᱛᱚᱲᱟᱭᱟ᱾ ᱫᱚᱲᱦᱟᱭᱟᱠᱚ᱾ ᱟᱪᱪᱷᱟ, ᱚᱱᱟ, ᱢᱟᱱᱮ, ᱚᱱᱟ ᱢᱟ ᱚᱱᱟ ᱫᱚᱞ ᱨᱮᱠᱚ ᱜᱚᱲᱚᱣᱟᱢ ᱠᱟᱱᱟ᱾ ᱦᱮᱸ᱾ ᱢᱮᱱᱠᱷᱟᱱ ᱚᱱᱟ ᱪᱷᱟᱰᱟ ᱠᱟᱛᱮ ᱦᱚᱸ, ᱦᱮᱸ, ᱠᱷᱟᱹᱞᱤ ᱥᱮᱨᱮᱧ ᱛᱮᱜᱮᱢ ᱮᱱᱮᱡ ᱤᱫᱤ ᱠᱟᱱᱟ ᱥᱮ ᱦᱚᱲ ᱠᱚ ᱱᱚᱣᱟ ᱧᱮᱞ ᱛᱮᱢᱟ ᱩᱭᱥᱟᱹᱨ ᱜᱮᱠᱚ ᱞᱟᱸᱫᱟᱭᱟ᱾ ᱦᱮᱸ᱾ ᱱᱚᱣᱟ ᱞᱟᱸᱫᱟ ᱦᱚᱪᱚ ᱠᱚ ᱞᱟᱹᱜᱤᱫ ᱟᱨᱦᱚᱸ ᱚᱱᱠᱟᱱᱟᱜ ᱵᱟᱠᱷᱮᱬ ᱠᱚ ᱢᱮᱱᱟᱜ ᱛᱟᱢᱟ? ᱟᱨ ᱵᱟᱠᱷᱮᱬ ᱫᱚ ᱵᱟᱞᱮ ᱵᱟᱠᱷᱮᱬ ᱵᱟᱲᱟᱭᱟ, ᱟᱫᱚ ᱞᱟᱹᱴᱩ ᱠᱟᱹᱴᱤᱡ ᱦᱚᱲ ᱠᱚ ᱛᱟᱦᱮᱱᱟ ᱛᱚ᱾ ᱦᱮᱸ, ᱚᱱᱟ ᱫᱚ ᱢᱤᱫᱴᱮᱱ ᱥᱚᱢᱢᱟᱱ ᱦᱚᱸ ᱦᱮᱱᱟᱜ ᱛᱚ᱾ ᱟᱪᱪᱷᱟ᱾ ᱦᱮᱸ, ᱵᱟᱠᱚ ᱢᱮᱱᱟ ᱛᱟᱦᱞᱮ ᱞᱟᱠᱪᱟᱨ ᱫᱚ ᱦᱮᱱᱟᱜ ᱜᱮᱭᱟ, ᱟᱫᱚ ᱥᱮᱨᱚᱠᱚᱢ ᱱᱚᱣᱟ ᱡᱮᱢ ᱵᱮᱱᱟᱣ ᱟᱠᱟᱫᱟ, ᱟᱫᱚ ᱱᱚᱣᱟ ᱨᱮ ᱟᱢᱟᱜ ᱡᱟᱦᱟᱸ ᱱᱩᱭ ᱞᱟᱛᱟᱨ ᱨᱮᱫᱚ ᱠᱟᱠᱲᱟ, ᱦᱮᱸ᱾ ᱥᱮ ᱪᱮᱫ ᱞᱮᱠᱟ? ᱦᱮᱸ, ᱠᱟᱠᱲᱟ, ᱦᱮᱸ᱾ ᱠᱟᱠᱲᱟ, ᱟᱨ ᱪᱮᱛᱟᱱ ᱨᱮᱫᱚ ᱪᱮᱬᱮ᱾ ᱪᱮᱬᱮ, ᱦᱮᱸ᱾ ᱛᱚ ᱱᱚᱣᱟ ᱨᱮᱱᱟᱜ ᱢᱟᱱᱮ ᱪᱮᱫ? ᱪᱮᱫ ᱟᱢᱟᱜ ᱢᱚᱱᱮ ᱨᱮ ᱪᱮᱫ ᱮ ᱢᱮᱱ ᱦᱚᱪᱚᱭ? ᱞᱟᱹᱭ ᱤᱧᱟᱹᱜ ᱢᱚᱱᱮ ᱨᱮᱫᱚᱭ ᱢᱮᱱ ᱦᱚᱪᱚᱭᱮᱫᱟ, ᱦᱟᱹᱱᱤ ᱫᱚ ᱱᱩᱭ ᱠᱤᱠᱤᱨ ᱠᱟᱱᱟᱭ, ᱵᱚᱸᱰᱟ ᱠᱤᱠᱤᱨ, ᱟᱪᱪᱷᱟ᱾ ᱟᱨ ᱱᱩᱭ ᱫᱚ ᱠᱟᱠᱲᱟ᱾ ᱦᱮᱸ᱾ ᱟᱨ ᱠᱟᱠᱲᱟ ᱫᱚᱭ ᱢᱮᱱᱫᱟ, "ᱢᱟᱥᱮ ᱜᱮᱨ ᱞᱮᱜᱟᱭ ᱢᱮᱥᱮ, ᱚᱠᱟᱨᱮᱢ ᱛᱤᱭᱳᱜ ᱫᱤᱧᱟ, ᱚᱠᱟᱨᱮᱢ ᱛᱤᱭᱳᱜ ᱫᱤᱧᱟ?" ᱦᱮᱸ᱾ ᱟᱨ ᱦᱟᱹᱱᱤ ᱫᱚᱭ ᱢᱮᱱᱫᱟ, "ᱟᱨ ᱛᱷᱚᱲᱟ ᱨᱟᱠᱟᱵ ᱢᱮ, ᱟᱨ ᱛᱷᱚᱲᱟ ᱨᱟᱠᱟᱵ ᱢᱮ, ᱟᱨ ᱛᱷᱚᱲᱟ ᱨᱟᱠᱟᱵ ᱢᱮ᱾" ᱦᱮᱸ, ᱴᱷᱤᱠ, ᱴᱷᱤᱠ᱾ ᱟᱨ ᱛᱷᱚᱲᱟ ᱨᱟᱠᱟᱵ ᱢᱮ, ᱟᱨ ᱛᱷᱚᱲᱟ ᱨᱟᱠᱟᱵ ᱢᱮ᱾ ᱦᱮᱸ, ᱦᱮᱸ᱾ ᱚᱱᱠᱟ ᱜᱮ ᱵᱟᱠᱷᱮᱬ ᱵᱟᱠᱷᱮᱬ ᱫᱚ᱾ ᱚᱱᱮ ᱚᱱᱠᱟ᱾ ᱟᱡ ᱢᱚᱛᱚᱡ ᱫᱚ᱾ ᱦᱮᱸ᱾ ᱛᱟᱦᱞᱮ ᱱᱚᱣᱟ ᱫᱚ ᱮᱠᱟᱞ ᱟᱢᱟᱜ ᱱᱤᱡᱚᱥᱥᱚ ᱱᱤᱡᱚᱥᱥᱚ, ᱦᱮᱸ, ᱦᱮᱸ᱾ ᱟᱪᱪᱷᱟ, ᱱᱚᱣᱟ ᱫᱚ ᱟᱨ ᱚᱠᱟ ᱠᱚᱨᱮ ᱱᱚᱣᱟ ᱠᱚᱨᱮ ᱢᱮᱱᱟᱜᱼᱟ? ᱱᱚᱣᱟ ᱠᱚᱨᱮ ᱫᱚ ᱟᱫᱚ ᱚᱠᱚᱭ ᱟᱫᱚ ᱚᱱᱠᱟᱱ ᱨᱟᱹᱥᱠᱟᱹ ᱦᱚᱲ ᱜᱮᱛᱚ ᱵᱟᱹᱱᱩᱜ ᱠᱚᱣᱟ᱾ ᱵᱟᱝ, ᱤᱧ ᱞᱟᱹᱭ ᱫᱟ ᱱᱚᱜᱼᱚ ᱱᱚᱣᱟ ᱡᱤᱱᱤᱥ ᱛᱮ᱾ ᱦᱮᱸ᱾ ᱱᱚᱝᱠᱟ ᱟᱨᱦᱚᱸ ᱡᱟᱦᱟᱸᱭ ᱠᱚ ᱵᱮᱱᱟᱣ ᱵᱟᱲᱟ ᱵᱟᱠᱚ ᱵᱮᱱᱟᱣ ᱠᱟᱜ, ᱵᱟᱠᱚ ᱵᱮᱱᱟᱣ ᱛᱮᱧ ᱢᱮᱱ ᱠᱮᱜᱼᱟ᱾ ᱟᱫᱚ ᱱᱚᱣᱟ ᱟᱢᱟᱜ, ᱢᱟᱱᱮ, ᱫᱤᱥ ᱦᱩᱫᱤᱥ ᱨᱮ, ᱦᱮᱸ᱾ ᱥᱮ ᱡᱟᱦᱟᱱᱟᱜ, ᱡᱟᱦᱟᱸ ᱠᱚᱨᱮ ᱱᱚᱝᱠᱟ ᱚᱠᱚᱭᱟᱜ ᱨᱮᱜᱮ ᱵᱟᱹᱱᱩᱜᱼᱟ? ᱵᱟᱹᱱᱩᱜᱼᱟ, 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 ᱱᱚᱣᱟ ᱠᱚᱫᱚ ᱵᱟᱹᱱᱩᱜᱼᱟ᱾ ᱱᱚᱣᱟ ᱫᱚ ᱡᱟ ᱤᱧ ᱜᱮ, ᱱᱚᱜᱼᱚᱭ ᱟᱞᱮ ᱱᱤᱭᱟᱹ ᱠᱚᱨᱮ ᱯᱟᱛᱟ ᱪᱷᱟᱛᱟ ᱠᱚᱨᱮ ᱱᱚᱜᱼᱚᱭ ᱛᱮ ᱦᱩᱞ ᱦᱩᱭ ᱵᱟᱲᱟᱜᱼᱟ ᱯᱚᱧᱪᱟᱭᱮᱛ ᱠᱚᱨᱮ ᱠᱷᱚᱡ᱾ ᱤᱧ ᱜᱤᱧ ᱤᱫᱤ ᱠᱚᱣᱟ ᱟᱨ ᱚᱱᱮ ᱚᱱᱠᱟ ᱢᱤᱫ ᱵᱟᱨᱭᱟᱧ ᱥᱮᱨᱮᱧᱟ ᱛᱚ, ᱟᱫᱚ ᱥᱮᱥ ᱨᱮ ᱤᱧ ᱫᱚᱠᱚ ᱟᱲᱟᱜ ᱤᱧᱟ, ᱫᱷᱩᱞᱟᱹᱴ ᱜᱚᱞ ᱠᱟᱹᱧ ᱥᱮᱥ ᱨᱮ᱾ ᱵᱟᱝ, ᱟᱫᱚ ᱤᱧ ᱫᱩᱧ ᱞᱟᱹᱭ ᱦᱚᱪᱚᱭᱮᱫᱼᱟ, ᱱᱚᱣᱟ ᱮᱢᱚᱱ ᱠᱟᱨᱮ ᱦᱩᱰᱤᱧᱮᱢ ᱵᱮᱱᱟᱣ ᱟᱠᱟᱫᱟ᱾ ᱦᱮᱸ᱾ ᱟᱨ ᱤᱧ ᱫᱚ ᱡᱩᱫᱤ ᱫᱚᱢᱮ ᱦᱚᱲ ᱱᱚᱰᱮ, ᱟᱫᱚ ᱤᱧ ᱫᱚ ᱦᱟᱸᱰᱮ ᱠᱷᱚᱡ ᱫᱚ ᱪᱮᱫ ᱦᱚᱸᱛᱚ ᱵᱟᱹᱧ ᱧᱮᱞ ᱧᱟᱢᱟ᱾ ᱦᱮᱸ, ᱵᱟᱢ ᱧᱮᱞ ᱧᱟᱢᱟ᱾ ᱟᱫᱚ ᱱᱚᱣᱟ ᱨᱮᱱᱟᱜ ᱪᱮᱫ ᱩᱯᱟᱹᱭ? ᱢᱟᱱᱮ ᱡᱚᱛᱚ ᱦᱚᱲ ᱨᱟᱹᱥᱠᱟᱹ ᱦᱚᱪᱚ ᱠᱚ᱾ ᱨᱟᱹᱥᱠᱟᱹ ᱦᱚᱪᱚ ᱠᱚ ᱞᱟᱹᱜᱤᱫ ᱫᱚ ᱟᱫᱚ ᱥᱩᱨ ᱛᱮᱢ ᱦᱤᱡᱩᱜᱼᱟ ᱛᱚ ᱩᱱᱤ ᱦᱚᱸ᱾ ᱵᱟᱝ, ᱩᱱᱤ ᱦᱚᱲ ᱛᱚ ᱵᱟᱭ ᱦᱮᱡ ᱫᱟᱲᱮᱭᱟᱜᱼᱟ, ᱫᱚᱢᱮ ᱵᱷᱤᱲ ᱢᱚᱱᱮ ᱠᱟᱜ ᱢᱮ᱾ ᱞᱟᱹᱴᱩ ᱥᱴᱮᱡ ᱨᱮ ᱡᱩᱫᱤ ᱦᱮᱸ, ᱦᱩᱭ ᱞᱮᱱᱠᱷᱟᱱ᱾ ᱦᱮᱸ, ᱦᱮᱸ, ᱦᱮᱸ᱾ ᱟᱫᱚ ᱥᱟᱺᱜᱤᱧ ᱠᱷᱚᱱ ᱫᱚ ᱵᱟᱭ ᱧᱮᱞ ᱧᱟᱢᱚᱜᱼᱟ ᱛᱚ᱾ ᱦᱮᱸ᱾ ᱟᱫᱚ ᱱᱚᱣᱟ ᱨᱮᱭᱟᱜ ᱟᱢ, ᱟᱫᱚ ᱚᱱᱠᱟᱱ ᱡᱟᱭᱜᱟ ᱨᱮ ᱵᱟᱹᱧ ᱪᱟᱞᱟᱣ, ᱚᱱᱠᱟᱱ ᱡᱟᱭᱜᱟ ᱨᱮ ᱪᱟᱞᱟᱣ ᱞᱮᱱᱠᱷᱟᱱ ᱟᱨᱚ ᱛᱷᱚᱲᱟ ᱢᱟᱨᱟᱝ ᱧᱚᱜ ᱵᱮᱱᱟᱣ ᱠᱚ ᱦᱩᱭᱩᱜᱼᱟ, ᱟᱨᱚ ᱢᱟᱨᱟᱝ ᱧᱚᱜ ᱵᱮᱱᱟᱣ ᱦᱩᱭᱩᱜᱼᱟ, ᱱᱚᱣᱟ ᱛᱷᱚᱲᱟ ᱢᱚᱴᱟ ᱧᱚᱜ ᱦᱩᱭᱩᱜᱼᱟ, ᱠᱟᱠᱲᱟ ᱛᱷᱚᱲᱟ ᱢᱚᱴᱟ ᱧᱚᱜ ᱜᱮ ᱦᱩᱭᱩᱜᱼᱟ, ᱱᱤᱝᱠᱟ ᱧᱚᱜ ᱜᱮ ᱦᱩᱭᱩᱜᱼᱟ, ᱢᱚᱴᱟ ᱧᱚᱜ ᱜᱮ ᱦᱩᱭᱩᱜᱼᱟ᱾ ᱟᱫᱚ ᱢᱟᱱ ᱞᱤᱭᱟ ᱠᱤ ᱢᱚᱴᱟ ᱢᱟᱪᱷᱟᱢ ᱵᱮᱱᱟᱣᱮᱭᱟ, ᱦᱮᱸ᱾ ᱞᱟᱹᱴᱩ ᱧᱚᱜ, ᱥᱮ ᱱᱚᱣᱟ ᱴᱷᱮᱸᱜᱟ ᱦᱚᱸ ᱞᱟᱹᱴᱩ ᱱᱚᱣᱟ ᱴᱷᱮᱸᱜᱟ ᱦᱚᱸ ᱛᱚᱠᱷᱚᱱ ᱫᱚ, ᱴᱷᱮᱸᱜᱟ ᱫᱚ ᱚᱱᱟ ᱛᱚ ᱦᱟᱢᱟᱞᱚᱜᱼᱟ᱾ ᱦᱮᱸ᱾ ᱟᱫᱚ ᱚᱱᱠᱟ ᱡᱮᱢᱚᱱ ᱨᱟᱣᱟᱞ ᱛᱟᱦᱮᱱ, ᱚᱱᱟ ᱧᱮᱞ ᱢᱮ, ᱢᱟᱱᱮ ᱡᱟᱦᱟᱸ ᱠᱚ ᱤᱝᱨᱮᱡᱤ ᱛᱮᱠᱚ ᱢᱮᱛᱟᱜᱼᱟ ᱴᱤᱠ ᱩᱰ᱾ ᱦᱮᱸ᱾ ᱟᱵᱚ ᱫᱚ ᱱᱚᱣᱟ ᱠᱚᱫᱚ ᱦᱟᱨᱰ ᱩᱰ, ᱢᱟᱱᱮ ᱦᱩᱭᱩᱜ ᱠᱟᱱᱟ ᱱᱚᱨᱚᱢ ᱠᱟᱴ, ᱦᱮᱸ᱾ ᱟᱨ ᱥᱚᱠᱛᱚ ᱠᱟᱴ᱾ ᱟᱵᱚ ᱫᱮᱥᱤ ᱫᱤᱥᱚᱢ ᱠᱟᱴ ᱫᱚᱠᱚ ᱢᱮᱛᱟᱜᱼᱟ ᱦᱟᱨᱰ ᱩᱰ᱾ ᱥᱤᱸᱫᱩᱨ ᱚᱱᱟ ᱦᱚᱸ ᱠᱟᱴ ᱠᱟᱱᱟ᱾ ᱟᱵᱚᱣᱟᱜ ᱫᱚ ᱱᱚᱣᱟ ᱫᱚ ᱦᱩᱭᱩᱜ ᱠᱟᱱᱟ ᱦᱟᱰᱩᱰ ᱠᱚ ᱢᱮᱛᱟᱜᱼᱟ, ᱢᱟᱱᱮ ᱚᱱᱟ ᱥᱟᱲᱦᱟ ᱨᱮᱱ ᱠᱟᱱᱟ ᱠᱤᱱ, ᱥᱟᱲᱦᱟ ᱨᱮᱭᱟᱜ ᱫᱚ ᱠᱟᱴ ᱫᱚ ᱨᱟᱣᱟᱞ ᱜᱮᱭᱟ ᱵᱟᱝ? ᱥᱟᱲᱦᱟ ᱠᱟᱴ ᱫᱚ ᱨᱟᱣᱟᱞ ᱜᱮᱭᱟ᱾ ᱚ, ᱥᱟᱲᱦᱟ ᱨᱟᱣᱟᱞ ᱜᱮᱭᱟ ᱵᱟᱝ? ᱦᱮᱸ᱾ ᱚᱱᱟᱜᱤᱧ ᱢᱮᱱᱫᱟ, ᱥᱟᱲᱦᱟ ᱠᱟᱴ ᱨᱮᱭᱟᱜ ᱠᱟᱱᱟ᱾ ᱨᱟᱣᱟᱞᱟ᱾ ᱦᱮᱸ᱾ ᱚᱱᱮ ᱚᱱᱠᱟ, ᱡᱮᱢᱚᱱ ᱟᱞᱮ ᱥᱮᱱ ᱫᱚ ᱯᱮᱯᱲᱮᱡ ᱫᱚᱠᱚ ᱵᱮᱱᱟᱣᱮᱫ ᱛᱟᱦᱮᱱᱟ ᱨᱟᱡᱽ ᱵᱟᱦᱟ ᱨᱮᱱᱟᱜ ᱤᱭᱟᱹᱛᱮ᱾ ᱦᱮᱸ᱾ ᱨᱟᱡᱽ ᱵᱟᱦᱟᱢ ᱵᱩᱡᱷᱟᱹᱣᱟ? ᱚᱱᱟ ᱫᱚ ᱚᱠᱚᱭ ᱦᱚᱸ ᱵᱟᱞᱮ ᱧᱮᱞ ᱠᱟᱫ ᱠᱚᱣᱟ᱾ ᱟᱯᱮ ᱥᱮᱫ ᱨᱟᱡᱽ ᱵᱟᱦᱟ ᱫᱚ ᱪᱮᱫ ᱠᱚ ᱢᱮᱛᱟᱜᱼᱟ? ᱟᱵᱚ ᱥᱮᱫ ᱫᱚ ᱨᱟᱡᱽ ᱵᱟᱦᱟ ᱫᱚ ᱚᱱᱟ ᱥᱟᱥᱟᱝ ᱜᱮ ᱵᱟᱦᱟ ᱫᱚ? ᱥᱟᱥᱟᱝ ᱫᱚ ᱟᱭᱢᱟ ᱨᱚᱠᱚᱢ ᱨᱚᱝ ᱵᱟᱦᱟ᱾ ᱟᱵᱚ ᱥᱮᱫ ᱢᱟ ᱧᱩᱲᱩᱡ ᱠᱚ ᱢᱮᱛᱟᱜᱼᱟ᱾ ᱡᱟᱹᱥᱛᱤ ᱫᱚ ᱥᱟᱥᱟᱝ ᱟᱜ ᱜᱮ ᱥᱟᱥᱟᱝ, ᱟᱨᱟᱜ, ᱯᱩᱸᱰ᱾ ᱦᱳᱭ, ᱯᱩᱸᱰ ᱟᱜ ᱦᱚᱸ ᱚᱱᱮ ᱨᱚᱠᱚᱡ ᱪᱚᱸᱫᱚᱱ ᱵᱟᱦᱟ ᱥᱮ? ᱵᱟᱝ, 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 ᱵᱟᱝ᱾ ᱚᱱᱟ ᱡᱟᱝ ᱡᱷᱟᱹᱞ ᱡᱷᱟᱹᱞ ᱥᱟᱠᱟᱢ᱾ ᱡᱷᱟᱹᱞ ᱡᱷᱟᱹᱞ ᱥᱟᱠᱟᱢ, ᱦᱚᱲ ᱨᱟᱱ ᱟᱠᱚ᱾ ᱪᱚᱰᱨᱟ, ᱤᱭᱟᱹ᱾ ᱵᱟᱝ, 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 ᱵᱟᱝ᱾ ᱦᱮᱸ, ᱦᱟᱱᱮ ᱦᱟᱹᱲᱩ ᱴᱷᱮᱸᱜᱟ ᱠᱟᱱᱟ᱾ ᱵᱟᱝ, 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 ᱚᱱᱟ ᱫᱚ ᱵᱟᱝ᱾ ᱚᱱᱟ ᱪᱮᱫ ᱞᱮᱠᱟᱱᱟᱜ ᱪᱚ? ᱚᱱᱟ ᱫᱚ ᱦᱟᱸᱜ ᱤᱧ ᱞᱟᱹᱭᱟ᱾ ᱮᱠᱫᱚᱢ ᱱᱚᱜᱼᱚ ᱱᱚᱝᱠᱟ ᱱᱟᱱᱟ ᱱᱟᱱᱟ ᱥᱟᱠᱟᱢ ᱡᱷᱟᱹᱞ ᱡᱷᱟᱹᱞ᱾ ᱦᱚᱸ᱾ ᱟᱨ ᱛᱷᱚᱯᱠᱤ ᱜᱮ ᱵᱟᱦᱟᱜᱼᱟ ᱱᱚᱝᱠᱟ᱾ ᱟᱵᱚ ᱥᱮᱫ ᱫᱚ ᱵᱟᱹᱱᱩᱜᱼᱟ᱾ ᱦᱮᱸ, ᱦᱮᱸ, ᱜᱚᱴᱟ ᱜᱮ ᱢᱮᱱᱟᱜᱼᱟ᱾ ᱜᱚᱴᱟ ᱜᱮ ᱢᱮᱱᱟᱜᱼᱟ᱾ ᱵᱟ, ᱤᱭᱟᱹ ᱥᱟᱠᱟᱢ ᱫᱚ ᱪᱮᱫ ᱞᱮᱠᱟᱱᱟ? ᱡᱷᱟᱹᱞ ᱡᱷᱟᱹᱞ, ᱱᱟᱱᱦᱟ ᱱᱟᱱᱦᱟ, ᱤᱭᱟᱹ, ᱫᱚᱢᱮ ᱡᱷᱟᱹᱞ᱾ ᱜᱟᱵᱞᱟ ᱥᱟᱠᱟᱢ ᱧᱚᱜ ᱞᱮᱠᱟ? ᱪᱮᱫ? ᱵᱟᱝ, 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 ᱵᱟᱝ᱾ ᱜᱟᱵᱞᱟ ᱠᱷᱚᱡ ᱫᱚ ᱱᱚᱜᱼᱚ ᱱᱚᱝᱠᱟ ᱯᱟᱛᱞᱟ ᱯᱟᱛᱞᱟ, ᱟᱫᱚ ᱫᱚᱢᱮ ᱠᱚ ᱱᱚᱜᱼᱚ ᱱᱚᱝᱠᱟ, ᱱᱚᱜᱼᱚ ᱱᱚᱝᱠᱟ ᱥᱟᱠᱟᱢ ᱦᱚᱸ ᱰᱟᱹᱨ, ᱱᱚᱝᱠᱟ ᱱᱟᱱᱦᱟ ᱰᱟᱹᱨ ᱰᱟᱹᱨ᱾ ᱟᱫᱚ ᱚᱱᱟ ᱨᱮᱱᱟᱜ ᱤᱭᱟᱹᱛᱮ, ᱚᱱᱟ ᱫᱟᱨᱮ ᱛᱮ ᱯᱮᱯᱲᱮᱡ ᱨᱮᱱᱟᱜ ᱠᱷᱚᱞ ᱠᱚ ᱵᱮᱱᱟᱣᱮᱫ ᱛᱟᱦᱮᱱᱟ᱾ ᱦᱮᱸ, ᱦᱮᱸ, ᱦᱮᱸ᱾ ᱧᱩᱲᱩᱡ ᱫᱟᱨᱮ ᱯᱟᱥᱮᱡ ᱧᱩᱲᱩᱡ᱾ ᱵᱟᱝ, ᱵᱟᱝ, ᱧᱩᱲᱩᱡ ᱫᱚ ᱵᱟᱝ, ᱧᱩᱲᱩᱡ ᱫᱚ ᱢᱮᱱᱟᱜᱼᱟ᱾ ᱟᱵᱚ ᱥᱮᱫ ᱫᱚ ᱚᱱᱠᱟᱱᱟᱜ ᱟᱵᱚ ᱥᱮᱫ ᱫᱚ ᱢᱮᱱᱟᱜ ᱜᱮᱭᱟ, ᱟᱫᱚ ᱟᱹᱰᱤ ᱠᱚᱢ ᱜᱮᱭᱟ᱾ ᱫᱚᱢᱮ ᱠᱚ ᱨᱚᱦᱚᱭᱟ᱾ ᱦᱮᱸ, ᱮᱢᱱᱤ ᱫᱚ ᱵᱟᱝ ᱫᱟᱨᱮᱜᱼᱟ, ᱚᱱᱟ ᱫᱚ ᱠᱷᱮᱛ ᱠᱚᱨᱮ ᱫᱚ ᱢᱤᱫ ᱵᱟᱨ ᱡᱟᱭᱜᱟ ᱨᱮᱜᱮ ᱛᱟᱦᱮᱸ ᱠᱟᱱᱟ ᱯᱟᱹᱦᱤᱞ ᱫᱚ, ᱱᱤᱛᱚᱜ ᱫᱚ ᱚᱲᱟᱜ ᱚᱲᱟᱜ ᱠᱚ ᱫᱟᱨᱮ ᱡᱚᱱᱚᱜ ᱠᱟᱱᱟ᱾ ᱦᱮᱸ, ᱱᱤᱛᱚᱜ ᱫᱚ ᱦᱮᱸ, ᱛᱮ ᱚᱱᱟ ᱫᱚ ᱨᱟᱡᱽ ᱵᱟᱦᱟ᱾ ᱟᱯᱮ ᱥᱮᱫ ᱪᱮᱫ ᱠᱚ ᱢᱮᱛᱟᱜᱼᱟ? ᱚᱱᱮ ᱚᱱᱟᱜᱮ ᱱᱤᱛᱚᱜ ᱟᱵᱚ ᱥᱮᱫ ᱫᱚ ᱱᱚᱛᱮᱱᱟᱜ ᱤᱭᱟᱹ, ᱢᱟᱱᱮ ᱴᱟᱨᱢ᱾ ᱟᱧᱪᱚᱞᱤᱠ ᱧᱩᱛᱩᱢ ᱟᱨᱠᱤ᱾ ᱫᱤᱠᱩ ᱛᱮᱫᱚ ᱠᱚᱨᱵᱚᱨᱤ ᱠᱚ ᱢᱮᱛᱟᱜᱼᱟ᱾ ᱦᱚᱸ, ᱛᱚᱵᱮ ᱫᱚ ᱱᱚᱣᱟ ᱠᱚᱫᱚ ᱵᱟᱞᱮ ᱠᱚᱨᱚᱵᱤ ᱦᱚᱸᱠᱚ ᱢᱮᱛᱟᱜᱼᱟ, ᱠᱚᱨᱵᱚᱨᱤ ᱦᱚᱸᱠᱚ ᱢᱮᱛᱟᱜᱼᱟ᱾ ᱢᱮᱱᱟᱜ ᱨᱮᱦᱚᱸ ᱯᱟᱥᱮᱡ ᱩᱱᱟᱹᱜ ᱫᱚ ᱚᱠᱚᱭ ᱫᱤᱠᱩ ᱛᱮᱫᱚ ᱠᱚᱨᱚᱵᱤ ᱦᱚᱸᱠᱚ ᱢᱮᱛᱟᱜᱼᱟ, ᱠᱚᱨᱵᱚᱨᱤ᱾ ᱚᱱᱟ ᱱᱚᱛᱮᱱᱟᱜ ᱧᱩᱛᱩᱢ ᱵᱟᱹᱧ ᱫᱤᱥᱟᱹᱭᱮᱫᱟ᱾ ᱟᱞᱮ ᱫᱚ ᱨᱟᱡᱽ ᱵᱟᱦᱟ ᱞᱮ ᱢᱮᱛᱟᱜᱼᱟ᱾ ᱱᱚᱛᱮᱱᱟᱜ ᱫᱚᱢ ᱞᱟᱹᱭ ᱞᱮᱠᱷᱟᱱ ᱞᱮ ᱫᱤᱥᱟᱹᱭᱟ᱾ ᱛᱚ ᱟᱢ ᱫᱚ ᱱᱚᱜᱼᱚᱭ ᱚᱲᱟᱜ ᱨᱮᱜᱮᱢ ᱛᱟᱦᱮᱱᱟ? ᱦᱮᱸ, ᱟᱫᱚ ᱮᱠᱷᱚᱱ ᱠᱟᱹᱢᱤ ᱵᱟᱝ ᱛᱟᱦᱮᱱ ᱥᱚᱢᱚᱭ ᱫᱚ ᱚᱲᱟᱜ ᱨᱮᱜᱮ ᱮᱠᱷᱚᱱ ᱫᱚ ᱱᱮᱛᱟᱨ ᱫᱤᱱ ᱫᱚ᱾ ᱛᱚ ᱟᱢ ᱥᱚᱸᱜᱮ ᱟᱨ ᱪᱤᱠᱟ ᱛᱮᱞᱮ ᱧᱟᱯᱟᱢᱟ? ᱟᱨ ᱢᱤᱫ ᱫᱤᱱ ᱞᱮ ᱦᱤᱡᱩᱜᱼᱟ᱾ ᱟᱨ ᱢᱤᱫ ᱫᱤᱱ ᱦᱤᱡᱩᱜ ᱯᱮ᱾ ᱱᱚᱝᱠᱟ ᱫᱚ ᱵᱟᱞᱮ ᱦᱤᱡᱩᱜᱼᱟ᱾ ᱦᱮᱸ᱾ ᱮᱱ ᱦᱤᱞᱳᱜ ᱫᱚ ᱨᱩ, ᱤᱭᱟᱹ, ᱡᱚᱛᱚ, ᱡᱚᱛᱚ᱾ ᱦᱮᱸ, ᱢᱟᱱᱮ ᱡᱚᱛᱚ᱾ ᱟᱫᱚ ᱛᱟᱦᱞᱮ ᱡᱟᱦᱟᱸ ᱞᱮᱠᱟ ᱯᱮ ᱮᱱᱮᱡ ᱥᱮᱨᱮᱧᱟ, ᱮᱠᱫᱚᱢ ᱚᱱᱠᱟ ᱜᱮ᱾ ᱚᱱᱠᱟ ᱜᱮᱞᱮ ᱧᱮᱞᱟ᱾ ᱦᱮᱸ᱾ ᱦᱮᱸ᱾ ᱛᱟᱦᱞᱮ ᱮᱱᱮᱡ ᱫᱚ ᱯᱟᱹᱴᱤ ᱠᱚ ᱞᱟᱹᱭ ᱟᱠᱚ ᱦᱩᱭᱩᱜᱼᱟ᱾ ᱦᱳᱭ, ᱯᱟᱹᱴᱤ ᱛᱚ ᱞᱟᱹᱭ ᱦᱮᱸ, ᱦᱩᱭᱩᱜᱼᱟ᱾ ᱦᱮᱸ, ᱩᱱᱠᱩ ᱦᱚᱸ, ᱢᱟᱱᱮ ᱡᱚᱛᱚ ᱦᱚᱲ ᱜᱮ᱾ ᱫᱚ ᱚᱱᱟᱜᱮ ᱰᱮᱴ ᱠᱚ ᱟᱯᱮᱭᱟᱜ ᱜᱨᱩᱯ ᱡᱟᱦᱟᱸ ᱢᱮᱱᱟᱜᱼᱟ, ᱦᱚᱨ ᱵᱚᱱ ᱧᱮᱞ ᱟᱹᱜᱩ ᱞᱮᱜᱮ᱾ ᱦᱮᱸ, ᱦᱮᱸ, ᱦᱮᱸ᱾ ᱱᱤᱱ ᱦᱚᱸ ᱱᱤᱝᱠᱟ ᱜᱮᱞᱮ ᱦᱤᱡᱩᱜᱼᱟ᱾ ᱦᱮᱸ᱾ ᱟᱫᱚ ᱮᱱ ᱦᱤᱞᱳᱜ ᱫᱚ ᱛᱤᱱᱟᱹᱜ ᱜᱟᱱ ᱡᱚᱛᱚ ᱠᱚᱛᱮ ᱯᱮ ᱦᱩᱭᱩᱜᱼᱟ? ᱦᱮᱸ, ᱚᱱᱮ 8-10 ᱡᱚᱱᱟ ᱩᱱᱠᱩ᱾ 8-10 ᱡᱚᱱ, ᱦᱳᱭ, 8-10 ᱡᱚᱱ᱾ ᱡᱮᱢᱚᱱ ᱦᱮᱱᱟᱜᱼᱟ, ᱟᱢ ᱞᱟᱹᱭ ᱠᱮᱫᱟ, ᱮᱭ, ᱱᱚᱣᱟ ᱢᱤᱫᱴᱟᱝ, ᱮᱭ, ᱩᱱᱠᱩ ᱥᱤᱧ ᱥᱟᱫᱚᱢ᱾ ᱛᱚ ᱱᱚᱜᱼᱚ ᱱᱚᱣᱟ ᱥᱤᱧ ᱥᱟᱫᱚᱢ ᱟᱨ ᱵᱤᱥᱮᱥ ᱠᱚᱨᱮ ᱚᱱᱟᱜᱮ ᱪᱟᱞᱟᱱ᱾ ᱥᱤᱧ ᱥᱟᱫᱚᱢ ᱫᱚ ᱱᱟᱣᱟ ᱡᱤᱱᱤᱥ ᱟᱵᱚ ᱦᱚᱲ ᱢᱚᱫᱽᱫᱷᱮ ᱫᱚ᱾ ᱟᱫᱚ ᱱᱟᱣᱟ ᱡᱤᱱᱤᱥ ᱫᱤᱠᱩ ᱫᱚ ᱜᱷᱚᱲᱟ ᱱᱟᱪ ᱠᱚ᱾ ᱜᱷᱚᱲᱟ ᱱᱟᱪ, ᱟᱫᱚ ᱥᱤᱧ ᱥᱟᱫᱚᱢ ᱫᱚ ᱮᱠᱷᱚᱱ ᱫᱚ ᱟᱫᱚ ᱜᱤᱫᱽᱨᱟᱹ ᱠᱚ ᱫᱟᱹᱲ ᱪᱟᱵᱟᱣ ᱟᱠᱟᱫ ᱛᱟᱞᱮᱭᱟ ᱵᱟᱨᱦᱮ᱾ ᱟᱪᱪᱷᱟ᱾ ᱜᱤᱫᱽᱨᱟᱹ ᱵᱟᱨᱦᱮ ᱠᱚ ᱫᱟᱹᱲ ᱪᱟᱵᱟᱣ ᱟᱠᱟᱫ ᱛᱟᱞᱮᱭᱟ ᱛᱚ, ᱮᱠᱷᱚᱱ ᱫᱚ ᱮᱠᱮᱱ ᱵᱟᱨᱦᱮ ᱠᱟᱹᱢᱤ ᱠᱚ ᱪᱟᱞᱟᱣ ᱪᱟᱵᱟᱣ ᱟᱠᱟᱱ ᱛᱟᱞᱮᱭᱟ ᱜᱤᱫᱽᱨᱟᱹ ᱠᱚ᱾ ᱪᱟᱥ ᱤᱭᱟᱹᱛᱮ᱾ ᱪᱟᱥ ᱤᱭᱟᱹᱛᱮ ᱥᱤᱧ ᱥᱟᱫᱚᱢ ᱨᱮᱱ ᱫᱚ ᱠᱷᱩᱵ ᱜᱤᱫᱽᱨᱟᱹ ᱠᱚ ᱫᱟᱹᱲ ᱪᱟᱵᱟᱣ ᱟᱠᱟᱫ ᱛᱟᱞᱮᱭᱟ᱾ ᱮᱠᱟᱞ ᱩᱫᱩᱜ ᱵᱟᱝ ᱜᱟᱱᱚᱜᱼᱟ ᱱᱟᱥᱮᱱᱟᱜ ᱦᱚᱸ? ᱥᱤᱧ ᱥᱟᱫᱚᱢ ᱫᱚ ᱢᱮᱱᱟᱜ ᱫᱚ ᱢᱮᱱᱟᱜ ᱠᱚᱜᱮᱭᱟ, ᱩᱫᱩᱜ ᱦᱩᱭᱩᱜᱼᱟ᱾ ᱩᱱᱠᱩ ᱩᱫᱩᱜ ᱫᱚ ᱵᱟᱝ, ᱡᱤᱱᱤᱥ ᱫᱚ ᱟᱞᱮ ᱫᱚ ᱵᱟᱹᱧ ᱠᱷᱚᱡᱚᱜ ᱠᱟᱱᱟ᱾ ᱤᱧ ᱫᱩᱧ ᱞᱟᱹᱭ ᱮᱱᱮᱡ᱾ ᱮᱱᱮᱡ ᱦᱩᱭᱩᱜᱼᱟ᱾ ᱟᱫᱚ ᱵᱟᱹᱱᱩᱜ ᱠᱟᱜ ᱠᱚᱣᱟ᱾ ᱦᱚᱭᱛᱳ ᱡᱚᱛᱚ ᱦᱚᱲ ᱵᱟᱝ ᱨᱮᱦᱚᱸ ᱢᱤᱫ ᱦᱚᱲ ᱛᱮ ᱱᱟᱥᱮᱱᱟᱜ ᱮᱠᱴᱩ ᱩᱫᱩᱜ, ᱢᱟᱱᱮ ᱡᱟᱦᱟᱸ ᱠᱚ ᱢᱮᱛᱟᱜ ᱠᱟᱱᱟ ᱡᱷᱚᱞᱚᱠ ᱛᱮ᱾ ᱛᱤᱦᱤᱧ ᱫᱚ ᱵᱟᱝ, ᱢᱟᱱᱮ ᱮᱱ ᱦᱤᱞᱳᱜ᱾ ᱮᱱ ᱦᱤᱞᱳᱜ, ᱦᱮᱸ᱾ ᱡᱮᱫᱤᱱ ᱠᱚ ᱦᱤᱡᱩᱜᱼᱟ, ᱮᱱ ᱦᱤᱞᱳᱜ ᱵᱚᱞᱮ ᱩᱫᱩᱜ ᱠᱚ ᱦᱩᱭᱩᱜᱼᱟ᱾ ᱦᱮᱸ᱾ ᱟᱫᱚ ᱤᱱᱟᱹ ᱠᱷᱟᱱ ᱢᱤᱫ ᱫᱤᱱ ᱞᱮ ᱦᱤᱡᱩᱜᱼᱟ᱾ ᱦᱮᱸ᱾ ᱟᱥᱛᱮ᱾ ᱟᱹᱰᱤ ᱠᱟᱡᱟᱠ ᱞᱮ ᱥᱟᱰᱮ᱾ ᱚᱱᱟ ᱜᱚᱲᱚᱢ ᱠᱚᱲᱟ ᱛᱟᱹᱞᱤᱧ ᱜᱮ ᱢᱤᱫ ᱫᱤᱱ ᱚᱱᱠᱟ ᱥᱮᱨᱮᱧ ᱫᱟᱞᱤᱧ ᱟᱹᱞᱤᱧ ᱱᱚᱝᱠᱟ᱾ ᱟᱹᱰᱤ ᱟᱹᱰᱤ ᱥᱮᱨᱮᱧ ᱫᱟᱞᱤᱧ ᱨᱩᱭᱫᱟ᱾ ᱟᱪᱪᱷᱟ, ᱢᱟᱥᱮ ᱮᱦᱚᱵ ᱢᱮ᱾ ᱮᱛᱚᱦᱚᱵ ᱢᱮ, ᱦᱳᱭ᱾ ᱥᱮᱨᱮᱧ ᱢᱮ᱾ ᱵᱟᱝ, ᱥᱮᱨᱮᱧ ᱫᱚ ᱵᱟᱝ ᱦᱩᱭᱩᱜᱼᱟ᱾ ᱵᱟᱝ, ᱵᱟᱝ, ᱥᱮᱨᱮᱧ ᱢᱮ᱾ ᱱᱟᱥᱮᱱᱟᱜ ᱵᱟᱨ ᱠᱟᱹᱞᱤ, ᱦᱚᱲ ᱛᱮᱫᱚ ᱠᱚ ᱞᱟᱹᱭᱟ ᱵᱟᱨ ᱠᱟᱹᱞᱤ᱾ ᱚᱠᱟᱴᱟᱜ ᱤᱧ ᱥᱮᱨᱮᱧᱟ ᱚᱱᱟ ᱫᱚ? ᱡᱟᱦᱟᱸᱴᱟᱜ ᱜᱮ ᱟᱢ ᱡᱟᱦᱟᱸᱴᱟᱜ ᱜᱮ᱾ ᱟᱢ ᱠᱩᱥᱤᱛᱮ, ᱡᱟᱦᱟᱸᱴᱟᱜ ᱛᱮ ᱢᱚᱱᱮᱭᱟ ᱱᱩᱠᱩ ᱱᱚᱣᱟ ᱛᱮ ᱵᱮᱥᱤ᱾ ᱟᱢᱟᱜ ᱠᱩᱥᱤᱛᱮ ᱠᱩᱥᱤ, ᱟᱞᱮ ᱠᱩᱥᱤᱛᱮ ᱫᱚ ᱵᱟᱝ᱾ ᱵᱟᱹᱧ ᱫᱤᱥᱟᱹ ᱦᱚᱫ ᱫᱟ ᱛᱚ᱾ ᱚᱱᱟ ᱟᱭᱢᱟ ᱥᱮᱨᱮᱧ᱾ ᱦᱟᱨᱢᱩᱱᱤ ᱵᱮᱞᱟ ᱵᱟᱱᱟᱢ ᱵᱮᱞᱟ ᱵᱮᱞᱟᱧ ᱵᱟᱱᱟᱢ ᱜᱚ, ᱛᱚᱣᱟ ᱫᱟᱨᱮ ᱥᱮᱨᱮᱧ ᱯᱩᱛᱷᱤ ᱫᱚ ᱜᱚ ᱛᱤᱨᱮᱧ ᱯᱟᱲᱦᱟᱣ ᱨᱮ ᱛᱤᱨᱮᱧ ᱯᱟᱲᱦᱟᱣ, ᱥᱮᱨᱮᱧ ᱯᱩᱛᱷᱤ ᱫᱚ ᱜᱚ ᱛᱤᱨᱮᱧ ᱯᱟᱲᱦᱟᱣ᱾ ᱟᱨ ᱢᱤᱫᱴᱮᱱ ᱢᱟᱥᱮ, ᱚᱱᱟᱴᱟᱜ ᱟᱹᱰᱤ ᱨᱟᱹᱥᱠᱟᱹᱧ ᱵᱩᱡᱷᱟᱹᱣᱟ, ᱪᱚᱴᱠᱤᱞᱟ᱾ ᱦᱮᱸ, ᱡᱮᱢᱚᱱ ᱨᱟᱹᱥᱠᱟᱹ ᱧᱚᱜ ᱜᱮ ᱵᱟᱹᱧ ᱫᱤᱥᱟᱹ ᱦᱚᱨ ᱦᱚᱨ ᱛᱮ ᱫᱤᱥᱟᱹ ᱫᱤᱥᱟᱹ ᱛᱮᱞᱮ ᱦᱚᱨ ᱦᱚᱨ ᱛᱮ᱾ ᱦᱳᱭ᱾ ᱱᱤᱝᱜᱟᱹᱧ ᱮᱱᱟ ᱯᱩᱧ ᱫᱚ ᱜᱚ, ᱱᱟᱰᱤ ᱜᱮᱵᱮᱱ ᱵᱟᱰᱟᱭᱟ ᱜᱚ, ᱱᱚᱞᱚ ᱠᱩᱲᱟᱹ ᱨᱮᱵᱮᱱ ᱜᱚᱝ ᱠᱟᱹᱫᱤᱧᱟ᱾ ᱱᱤᱝᱜᱟᱹᱧ ᱯᱩᱧ ᱫᱚ ᱜᱚ, ᱱᱟᱰᱤ ᱜᱮᱵᱮᱱ ᱵᱟᱰᱟᱭᱟ ᱜᱚ, ᱱᱚᱞᱚ ᱠᱩᱲᱟᱹ ᱨᱮᱵᱮᱱ ᱜᱚᱝ ᱠᱟᱹᱫᱤᱧᱟ᱾ ᱱᱚᱞᱚ ᱠᱩᱲᱟᱹ ᱫᱚ ᱱᱟᱰᱤ ᱜᱮᱠᱚ ᱵᱟᱰᱟᱭᱟ, ᱫᱤᱥᱚᱢ ᱠᱚ ᱫᱟᱬᱟᱱᱟ ᱜᱚ ᱛᱚᱣᱟ ᱫᱟᱜ ᱯᱩᱛᱤ ᱫᱤᱯᱤᱞ ᱛᱮᱜᱚᱧ ᱞᱟᱸᱜᱟᱭᱮᱱᱟ, ᱞᱟᱸᱜᱟᱭᱮᱱᱟ᱾ ᱯᱩᱛᱤ ᱫᱤᱯᱤᱞ ᱛᱮᱜᱚᱧ ᱞᱟᱸᱜᱟᱭᱮᱱᱟ᱾ ᱚᱱᱟ ᱜᱮ ᱪᱚ ᱵᱤᱴᱤᱢ ᱵᱟᱹᱜᱤᱭᱟᱠᱟᱱ ᱫᱩᱞᱟᱹᱲᱤᱭᱟᱹ, ᱯᱩᱛᱤ ᱫᱤᱯᱤᱞ ᱫᱤᱯᱤᱞ ᱯᱟᱱᱮᱢ ᱡᱚᱢ, ᱦᱚᱨᱟᱥᱤ ᱠᱚᱞᱚᱢ ᱥᱤᱸᱫᱩᱨ ᱛᱮᱱ ᱜᱮᱛᱟᱢ, ᱛᱮᱱ ᱜᱮᱛᱟᱢ, ᱦᱚᱨᱟᱥᱤ ᱠᱚᱞᱚᱢ ᱥᱤᱸᱫᱩᱨ ᱛᱮᱱ ᱜᱮᱛᱟᱢ᱾ ᱡᱟ ᱜᱮᱞᱮ ᱵᱟᱲᱟᱭᱟ᱾ ᱟᱪᱪᱷᱟ, ᱱᱚᱜᱼᱚᱭ, ᱟᱹᱰᱤ ᱱᱟᱯᱟᱭ᱾ ᱵᱟᱨᱭᱟ ᱯᱮᱭᱟ ᱥᱮᱨᱮᱧ ᱠᱮᱫᱟ ᱯᱮ᱾ ᱚᱱᱟ ᱵᱷᱤᱛᱨᱤ ᱨᱮ ᱡᱟᱦᱟᱸ ᱠᱚ ᱧᱮᱞᱚᱜᱚᱜ ᱠᱟᱱᱟ, ᱱᱮᱛᱟᱨ ᱠᱚ ᱡᱟᱦᱟᱸ ᱠᱚ ᱥᱮᱨᱮᱧᱮᱫ ᱠᱟᱱ, ᱱᱚᱣᱟ ᱠᱷᱚᱱ ᱮᱠᱫᱚᱢ ᱜᱮ ᱡᱩᱫᱟᱹ ᱜᱮᱭᱟ᱾ ᱱᱚᱣᱟ ᱫᱚ ᱪᱮᱫ ᱞᱮᱠᱟᱛᱮ ᱟᱵᱚᱣᱟᱜ ᱥᱚᱢᱟᱡᱽ ᱦᱟᱨᱟ ᱵᱩᱨᱩᱜᱼᱟ, ᱵᱤᱥᱮᱥ ᱠᱟᱭᱛᱮ ᱱᱚᱜᱼᱚ ᱱᱚᱣᱟ ᱠᱚ ᱥᱮᱨᱮᱧ ᱜᱮ ᱡᱟᱹᱥᱛᱤ ᱠᱷᱚᱱ ᱡᱟᱹᱥᱛᱤ ᱟᱯᱮᱭᱟᱜ ᱢᱚᱪᱟ ᱠᱷᱚᱱ ᱩᱰᱩᱠᱚᱜ ᱠᱟᱱᱟ᱾ ᱱᱚᱣᱟ ᱫᱚ ᱚᱠᱟ ᱞᱮᱠᱟᱨᱮ ᱟᱯᱮᱭᱟᱜ ᱦᱩᱫᱤᱥ ᱦᱮᱡ ᱟᱠᱟᱱᱟ? ᱟᱞᱮᱭᱟᱜ ᱦᱩᱫᱤᱥ ᱦᱮᱡ ᱟᱠᱟᱱᱟ, ᱚᱱᱟ ᱫᱚᱞᱮ ᱨᱟᱹᱥᱠᱟᱹ ᱡᱟᱞᱟ ᱫᱤᱥᱟᱹ ᱠᱟᱫᱟᱞᱮ᱾ ᱵᱟᱝ, ᱚᱱᱟ ᱠᱩᱠᱞᱤ ᱫᱚ ᱱᱚᱣᱟ ᱠᱟᱛᱷᱟ, ᱠᱩᱠᱞᱤ ᱫᱚ ᱱᱚᱣᱟ ᱡᱮ ᱡᱟᱦᱟᱸ ᱠᱚ ᱱᱮᱛᱟᱨᱟᱜ ᱥᱮᱨᱮᱧ ᱵᱚᱱ ᱟᱸᱡᱚᱢᱮᱜᱼᱟ, ᱡᱟᱦᱟᱸ ᱫᱚ ᱪᱷᱟᱯᱚᱞ ᱮᱱᱮᱡ ᱠᱚ ᱢᱮᱛᱟᱜ ᱠᱟᱱᱟ᱾ ᱟᱨ ᱪᱷᱟᱯᱚᱞ ᱮᱱᱮᱡ ᱨᱮᱫᱚ ᱱᱚᱝᱠᱟ ᱠᱚ ᱨᱟᱹᱥᱠᱟᱹᱭᱟ ᱦᱚᱲ᱾ ᱛᱚ ᱱᱚᱣᱟ ᱰᱤᱡᱮ ᱡᱟᱦᱟᱸ ᱫᱚ, ᱱᱚᱣᱟ ᱛᱚ ᱚᱱᱠᱟᱱ ᱥᱮᱨᱮᱧ ᱫᱚ ᱟᱯᱮ ᱫᱚ ᱵᱟᱯᱮ ᱠᱚᱨᱟᱣ ᱮᱫᱟ᱾ ᱛᱚ ᱟᱯᱮ ᱫᱚ ᱪᱮᱠᱟ ᱞᱮᱠᱟᱨᱮ ᱱᱚᱣᱟ ᱥᱮᱨᱮᱧ ᱨᱮᱜᱮ ᱯᱮ ᱟᱴᱠᱟᱣ ᱛᱟᱦᱮᱸᱭᱮᱱᱟ ᱥᱮ ᱪᱮᱠᱟ? ᱦᱚᱸᱜᱼᱚᱭ ᱡᱮ ᱟᱯᱮ ᱡᱟᱦᱟᱸ ᱯᱮ ᱥᱮᱨᱮᱧ ᱮᱫᱟ, ᱱᱚᱣᱟ ᱫᱚᱠᱚ ᱢᱮᱛᱟᱜᱼᱟ ᱦᱩᱫᱤᱥ᱾ ᱥᱚᱢᱟᱡᱽ ᱨᱮᱱ ᱜᱤᱫᱟᱹᱨ ᱯᱤᱫᱟᱹᱨ, ᱦᱚᱲ ᱡᱚᱛᱚ ᱠᱚ ᱞᱟᱜᱟᱫ ᱛᱮ ᱥᱮᱨᱮᱧ᱾ ᱟᱨ ᱚᱱᱟ ᱫᱚ ᱥᱩᱫᱷᱩ ᱢᱤᱫ ᱨᱚᱠᱚᱢ ᱦᱚᱲ ᱡᱟᱦᱟᱸᱭ ᱫᱚᱠᱚ ᱨᱟᱹᱥᱠᱟᱹ ᱦᱚᱪᱚ ᱠᱚᱣᱟ, ᱢᱤᱫ ᱨᱚᱠᱚᱢ ᱦᱚᱲ ᱠᱚ ᱨᱟᱹᱥᱠᱟᱹᱭᱟ, ᱥᱚᱢᱟᱡᱽ ᱨᱮᱱ ᱥᱟᱱᱟᱢ ᱦᱚᱲ ᱫᱚ ᱵᱟᱝ, ᱚᱱᱠᱟᱱᱟᱜ ᱠᱚ ᱠᱚᱨᱟᱣ ᱮᱫᱟ᱾ ᱛᱚ ᱟᱯᱮ ᱡᱮ ᱱᱚᱣᱟ ᱯᱮ ᱠᱚᱨᱟᱣᱮᱫᱼᱟ, ᱱᱚᱣᱟ ᱛᱚ ᱟᱹᱰᱤ ᱢᱟᱱᱮ ᱜᱟᱹᱦᱤᱨ, ᱟᱞᱮ ᱫᱚ ᱤᱧᱟᱹᱜ ᱯᱟᱦᱴᱟ ᱠᱷᱚᱱ ᱫᱚᱧ ᱞᱟᱹᱭᱟ, ᱪᱤᱱᱛᱟᱹ ᱠᱟᱛᱮ ᱯᱮ ᱠᱚᱨᱟᱣ ᱮᱫᱟ᱾ ᱟᱨ ᱟᱹᱰᱤ ᱱᱟᱯᱟᱭ ᱱᱚᱣᱟ ᱫᱚ ᱥᱚᱢᱟᱡᱽ ᱞᱟᱜᱟᱫ ᱛᱮ, ᱥᱟᱶᱛᱟ ᱞᱟᱹᱜᱤᱫ ᱛᱮ, ᱱᱤᱛᱟᱜ ᱨᱮᱱ ᱜᱤᱫᱟᱹᱨ ᱯᱤᱫᱟᱹᱨ ᱠᱚ ᱞᱟᱜᱟᱫ ᱛᱮ, ᱟᱜᱟᱢᱤ ᱫᱤᱱ ᱨᱮ ᱟᱯᱮ ᱛᱚ ᱦᱚᱨ ᱯᱮ ᱩᱫᱩᱜ ᱮᱫᱟ, ᱡᱟᱦᱟᱸ ᱠᱚ ᱢᱮᱛᱟᱜ ᱠᱟᱱᱟ ᱥᱟᱶᱦᱮᱫ, ᱡᱟᱦᱟᱸ ᱠᱚ ᱢᱮᱛᱟᱜ ᱠᱟᱱᱟ ᱞᱟᱠᱪᱟᱨ, ᱱᱚᱣᱟ ᱠᱚ ᱞᱟᱜᱟᱫ ᱛᱮ, ᱱᱚᱣᱟ ᱠᱚᱨᱮ ᱟᱯᱮᱭᱟᱜ ᱮᱢᱮᱱ, ᱡᱟᱦᱟᱸ ᱫᱚ ᱮᱱᱮᱢ ᱛᱟᱦᱮᱱ ᱠᱟᱱᱟ, ᱱᱚᱣᱟ ᱫᱚ ᱦᱤᱡᱩᱜ ᱠᱟᱱ ᱫᱤᱱ ᱨᱮ, ᱱᱤᱛ ᱦᱚᱭᱛᱚ ᱦᱚᱲ ᱡᱚᱛᱚ ᱦᱚᱲ ᱵᱟᱠᱚ ᱵᱩᱡᱷᱟᱹᱣᱟ, ᱫᱟᱨᱟᱭ ᱠᱟᱱ ᱫᱤᱱ ᱨᱮ ᱱᱚᱣᱟ ᱫᱚ ᱟᱹᱰᱤ ᱫᱟᱢᱟᱱᱟᱱ, ᱟᱹᱰᱤ ᱢᱟᱱᱮ ᱢᱩᱨᱟᱹᱭ ᱛᱮ ᱞᱮᱠᱟ ᱯᱮ ᱢᱩᱨᱟᱹᱭ ᱦᱚᱴᱚ ᱠᱟᱜ ᱠᱟᱱᱟ ᱥᱟᱶᱛᱟ ᱨᱮ, ᱢᱤᱫᱴᱟᱝ ᱫᱷᱚᱱ ᱱᱚᱣᱟ ᱫᱚ᱾ ᱱᱚᱣᱟ ᱫᱚ ᱤᱧ ᱥᱮᱫ ᱠᱷᱚᱱᱤᱧ ᱦᱮᱸ, ᱚᱱᱠᱟ ᱟᱨ ᱠᱟᱱ ᱜᱮ ᱡᱮ, ᱦᱮᱸ᱾ ᱛᱚ ᱱᱚᱝᱠᱟ ᱜᱮ ᱟᱨᱚ ᱦᱟᱨᱟ ᱵᱩᱨᱩᱭ ᱛᱟᱵᱚᱱ ᱯᱮ, ᱟᱨᱚ ᱦᱟᱨᱟ ᱵᱩᱨᱩᱭ ᱛᱟᱵᱚᱱ ᱯᱮ᱾ ᱟᱪᱪᱷᱟ, ᱤᱧᱟᱹᱜ ᱢᱤᱫᱴᱮᱱ ᱠᱩᱠᱞᱤ ᱢᱮᱱᱟᱜᱼᱟ, ᱡᱮ ᱟᱯᱮ ᱯᱮ ᱞᱟᱹᱭ ᱠᱮᱫᱟ ᱡᱮ ᱡᱚᱠᱷᱚᱱ ᱠᱳᱱᱳ ᱚᱱᱩᱥᱴᱷᱟᱱ ᱠᱚ ᱡᱟᱦᱟᱱᱟᱜ ᱠᱚᱜᱮ ᱦᱩᱭᱩᱜᱼᱟ, ᱛᱚᱠᱷᱚᱱ ᱢᱟᱱᱮ ᱦᱩᱞ ᱫᱤᱵᱚᱥ ᱵᱟᱠᱷᱟᱱ ᱡᱟᱦᱟᱱᱟᱜ ᱜᱮ, ᱛᱚᱠᱷᱚᱱ ᱟᱯᱮ ᱯᱮ ᱪᱟᱞᱟᱜᱼᱟ ᱱᱚᱣᱟ ᱠᱚ ᱯᱨᱳᱜᱨᱟᱢ ᱞᱟᱹᱜᱤᱫ᱾ ᱛᱟᱦᱚᱞᱮ ᱛᱚᱠᱷᱚᱱ ᱠᱤ ᱱᱚᱣᱟ ᱢᱟᱱᱮ ᱚᱠᱟ ᱞᱮᱠᱟᱱ ᱥᱮᱨᱮᱧ ᱠᱚᱯᱮ ᱥᱮᱨᱮᱧᱟ? ᱢᱟᱱᱮ ᱦᱚᱲ ᱨᱟᱹᱥᱠᱟᱹ ᱦᱚᱪᱚ ᱞᱟᱜᱟᱫ ᱥᱮ ᱱᱚᱝᱠᱟ ᱥᱟᱶᱛᱟ ᱨᱮᱱᱟᱜ ᱦᱮᱸ, ᱚᱠᱟᱴᱟᱜ ᱯᱮ ᱥᱮᱨᱮᱧᱟ? ᱟᱞᱮ ᱫᱚ ᱦᱚᱲ ᱨᱟᱹᱥᱠᱟᱹ ᱦᱚᱪᱚ ᱨᱮᱭᱟᱜ ᱞᱮ ᱥᱮᱨᱮᱧ ᱜᱮᱭᱟ, ᱡᱮᱴᱟ ᱢᱟᱱᱮ ᱠᱚᱞᱮ ᱫᱤᱥᱟᱹᱭ ᱡᱟᱦᱟᱸᱴᱟᱜ, ᱚᱱᱟᱴᱟᱜ ᱦᱚᱸᱞᱮ